ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱧᱮᱞ ᱫᱟᱲᱮᱭᱟᱜ ᱠᱟᱱᱟ ᱯᱮ ᱤᱧᱟᱹᱜ ᱯᱟᱹᱪᱷᱞᱟᱹ ᱥᱮᱱ ᱨᱮ ᱵᱟᱦᱟ ᱵᱟᱜᱟᱱ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱣᱟ ᱫᱚ ᱱᱟᱦᱟᱜ ᱜᱟᱛᱮ ᱠᱚ ᱯᱮᱲᱟ ᱦᱚᱲ ᱚᱲᱟᱜ ᱤᱧ ᱦᱮᱡ ᱟᱠᱟᱱᱟ, ᱦᱳᱭ ᱪᱮ, ᱥᱟᱶᱛᱮ ᱟᱨᱦᱚᱸ ᱦᱚᱲ ᱠᱚᱠᱚ ᱦᱮᱡ ᱟᱠᱟᱱ ᱜᱮᱭᱟ ᱠᱚ, ᱵᱚᱠᱚᱧ ᱠᱚᱲᱟ ᱛᱟᱠᱚ᱾ ᱟᱨ ᱪᱚᱞᱚ ᱵᱚᱱ ᱛᱚᱵᱮ ᱚᱱᱟ ᱜᱟᱨᱰᱮᱱ ᱠᱚᱜᱮᱧ ᱫᱮᱠᱷᱟᱣ ᱧᱚᱜ ᱟᱵᱚᱱᱟ᱾ ᱪᱮᱫ? ᱠᱮᱞᱟ? ᱢᱟ ᱧᱮᱞ ᱛᱟᱵᱚᱱ ᱯᱮ ᱱᱤᱛᱚᱜ ᱫᱚ᱾ ᱱᱚᱜᱼᱚᱭ ᱱᱤᱡ ᱛᱤᱱᱟᱹᱜ ᱪᱚᱨᱚᱠ ᱧᱮᱞᱚᱜ ᱠᱟᱱᱟ ᱱᱚᱣᱟ ᱵᱟᱦᱟ ᱫᱟᱨᱮ ᱦᱚᱸ᱾ ᱱᱚᱜᱼᱚᱭ ᱱᱤᱡ, ᱱᱚᱜᱼᱚᱭ ᱱᱤᱡ ᱜᱮᱸᱰᱩ ᱯᱷᱩᱞᱚ ᱞᱮᱠᱟ, ᱥᱚᱨᱤ, ᱜᱮᱸᱰᱩᱧ ᱞᱟᱹᱭᱮᱜᱼᱟ᱾ ᱪᱮᱫ ᱱᱚᱣᱟ ᱫᱚ ᱛᱷᱚᱲᱚ ᱯᱚᱫᱽᱢᱚ ᱯᱷᱩᱞᱚ ᱞᱮᱠᱟ ᱧᱮᱞᱚᱜ ᱠᱟᱱᱟ ᱫᱚ, ᱠᱤᱱᱛᱩ ᱚᱱᱟ ᱫᱚ ᱵᱟᱝ ᱠᱟᱱᱟ᱾ ᱱᱚᱜᱼᱚ ᱱᱚᱣᱟ᱾ ᱟᱹᱰᱤ ᱪᱚᱨᱚᱠ ᱧᱮᱞᱚᱜ ᱠᱟᱱᱟ᱾ ᱱᱚᱜᱼᱚᱭ ᱱᱤᱡ, ᱱᱚᱜᱼᱚᱭ ᱱᱤᱡ ᱵᱟᱦᱟ, ᱵᱟᱦᱟ, ᱵᱟᱦᱟ ᱧᱮᱞ ᱯᱮ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱡᱽ ᱧᱮᱞᱚᱜ ᱠᱟᱱᱟ ᱵᱟᱪᱮ, ᱦᱮᱸ? ᱚᱦᱚ ᱨᱮ᱾ ᱧᱮᱞ ᱯᱮ ᱵᱚᱭᱦᱟ, ᱧᱮᱞ ᱯᱮ, ᱤᱧ ᱫᱚ ᱧᱮᱞ ᱠᱟᱛᱮ ᱵᱮᱦᱳᱥ ᱦᱚᱸ ᱥᱟᱱᱟᱧ ᱠᱟᱱ ᱜᱮᱭᱟ᱾ ᱫᱮᱠᱷᱟᱭ ᱱᱟ, ᱡᱮᱛᱤᱧ ᱫᱮᱠᱷᱟᱭᱟ, ᱡᱮᱛᱤᱧ ᱫᱮᱠᱷᱟᱭᱟ, ᱟᱹᱪᱩᱨ ᱵᱤᱦᱩᱨ ᱜᱚᱴᱟ ᱱᱟᱦᱟᱜ ᱤᱧ ᱫᱮᱠᱷᱟᱭᱟ᱾ ᱟᱫᱚ ᱦᱟᱱᱛᱮᱱᱟᱜ ᱠᱚ ᱡᱮᱛᱮ᱾ ᱱᱚᱜᱼᱚᱭ ᱱᱤᱡ ᱟᱨᱦᱚᱸ, ᱱᱚᱜᱼᱚᱭ ᱱᱤᱡ, ᱱᱚᱜᱼᱚᱭ, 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 ᱧᱮᱞ ᱯᱮ, ᱱᱚᱜᱼᱚᱭ, ᱱᱚᱜᱼᱚᱭ᱾ ᱧᱮᱞ ᱠᱟᱜ ᱯᱮ ᱛᱚ? ᱟᱨᱦᱚᱸ ᱱᱟᱦᱟᱜ ᱱᱟᱛᱮ ᱠᱟᱹᱴᱤᱡ ᱵᱚᱱ ᱧᱮᱞ ᱧᱚᱜᱟ, ᱦᱳᱭ ᱪᱮ, ᱦᱮᱸ? ᱱᱚᱛᱮ ᱠᱟᱹᱴᱤᱡ ᱵᱚᱱ ᱧᱮᱞ ᱧᱚᱜᱟ᱾ ᱟᱨ ᱟᱹᱰᱤ ᱪᱚᱨᱚᱠ ᱧᱮᱞᱚᱜ ᱠᱟᱱᱟ᱾ ᱦᱟᱯᱮ ᱟᱨ ᱠᱟᱹᱴᱤᱡ ᱫᱚᱦᱲᱟᱧ ᱯᱟᱹᱪᱷᱞᱟᱹ ᱧᱚᱜ ᱞᱮᱱᱜᱮ, ᱦᱮᱸ ᱪᱮ, ᱦᱮᱸ? ᱠᱤᱪᱷᱩ ᱥᱮᱠᱮᱱᱰ ᱞᱟᱹᱜᱤᱫ ᱤᱧ ᱯᱟᱹᱪᱷᱞᱟᱹ ᱧᱚᱜ ᱞᱮᱱᱜᱮ ᱛᱟᱵᱚᱱ, ᱟᱨ ᱫᱚᱦᱲᱟ ᱟᱨᱦᱚᱸ ᱢᱟᱲᱟᱝ ᱥᱮᱱᱤᱧ ᱥᱮᱱᱚᱜ ᱠᱟᱱᱟ᱾ ᱪᱚᱞᱚ ᱵᱚᱱ ᱱᱤᱛᱚᱜ ᱫᱚ ᱦᱟᱱᱛᱮ ᱵᱟᱲᱜᱮ ᱥᱮᱱ ᱵᱚᱱ ᱥᱮᱱᱚᱜᱼᱟ᱾ ᱯᱚᱨᱤᱵᱟ ᱪᱟᱥ ᱠᱟᱜ ᱠᱤᱱ ᱪᱮᱫ ᱠᱚ, ᱚᱱᱟ ᱠᱚᱧ ᱫᱮᱠᱷᱟᱣ ᱟᱯᱮᱭᱟ, ᱦᱮᱸ ᱪᱮ? ᱟᱨ ᱱᱚᱜᱼᱚ ᱱᱚᱰᱮ ᱫᱚ ᱟᱲᱟᱜ, ᱱᱚᱜᱼᱚᱭ ᱧᱮᱞ ᱫᱟᱲᱮᱭᱟᱜ ᱠᱟᱱᱟ ᱯᱮ ᱯᱩᱨᱟᱹ ᱟᱲᱟᱜ ᱵᱟᱜᱟᱱ, ᱢᱟᱱᱮ ᱵᱤᱵᱷᱤᱱᱱᱚ ᱯᱨᱚᱠᱟᱨ ᱟᱲᱟᱜ ᱠᱤᱱ ᱨᱚᱦᱚᱭ ᱟᱠᱟᱫ ᱠᱤᱱ᱾ ᱱᱚᱜᱼᱚᱭ ᱠᱚᱥᱞᱟ ᱟᱲᱟᱜ, ᱱᱮᱣᱴᱤᱭᱟ ᱥᱟᱜᱚ, ᱟᱨ ᱦᱟᱱᱛᱮ ᱨᱮᱫᱚ ᱢᱟᱹᱨᱤᱪ ᱠᱟᱱᱟ᱾ ᱟᱨ ᱱᱚᱜᱼᱚ ᱱᱚᱛᱮ ᱨᱮᱫᱚ ᱱᱚᱜᱼᱚᱭ ᱱᱤᱡ ᱯᱩᱨᱟᱹᱭ, ᱯᱩᱨᱟᱹᱭ ᱠᱤᱱ ᱵᱟᱜᱟᱱ ᱟᱠᱟᱫᱼᱟ ᱱᱚᱜᱼᱚᱭ᱾ ᱟᱨ ᱵᱷᱮᱱᱰᱤ ᱱᱚᱜᱼᱚ ᱱᱚᱰᱮ ᱠᱤᱪᱷᱩ ᱜᱟᱱ ᱵᱷᱮᱱᱰᱤ ᱢᱮᱱᱟᱜᱼᱟ ᱟᱹᱱᱤᱡ᱾ ᱟᱨ ᱛᱟᱭᱚᱢ ᱛᱮ ᱱᱟᱜ ᱵᱮᱠ ᱠᱮᱢᱮᱨᱟ ᱛᱤᱧ ᱫᱮᱠᱷᱟᱣ ᱟᱯᱮᱭᱟ, ᱦᱳᱭ ᱪᱮ᱾ ᱟᱨ ᱱᱚᱜᱼᱚᱭ ᱱᱤᱡ ᱜᱷᱟᱸᱜᱽᱨᱟ, ᱟᱵᱚ ᱥᱮᱱ ᱫᱚ ᱩᱫᱟᱹ ᱠᱷᱩᱸᱴᱟᱹ ᱦᱚᱲ ᱫᱚᱠᱚ ᱢᱮᱱᱟ ᱱᱚᱣᱟ ᱫᱚ, ᱪᱮᱫ ᱠᱚ ᱢᱮᱱᱟ, ᱪᱮᱫ ᱠᱚ ᱢᱮᱱᱟ, ᱪᱮᱫ, ᱪᱮᱫ ᱠᱚ ᱢᱮᱱᱟ, ᱢᱟᱞᱦᱟᱱ ᱫᱚ ᱵᱟᱝᱟ, ᱜᱷᱟᱸᱜᱽᱨᱟ ᱫᱚ ᱱᱟᱹᱲᱠᱟᱹ, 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 ᱱᱟᱹᱲᱠᱟᱹ ᱠᱟᱱᱟ, ᱦᱳᱭ ᱪᱮ, ᱱᱟᱹᱲᱠᱟᱹ ᱫᱟᱨᱮ ᱱᱚᱣᱟ ᱫᱚ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱟ ᱢᱟᱹᱨᱤᱪ, ᱱᱚᱜᱼᱚ ᱱᱚᱝᱠᱟ ᱛᱮᱫᱚ ᱵᱮᱸᱜᱟᱲ, ᱱᱚᱜᱼᱚᱭ ᱱᱤᱡ ᱧᱮᱞ ᱯᱮ, ᱵᱮᱸᱜᱟᱲ ᱠᱟᱱᱟ᱾ ᱟᱨ ᱱᱚᱜᱼᱚ ᱱᱚᱝᱠᱟ ᱛᱮᱦᱚᱸ ᱢᱟᱹᱨᱤᱪ ᱠᱟᱱᱟ, ᱱᱚᱣᱟ ᱫᱚ ᱢᱟᱹᱨᱤᱪ᱾ ᱟᱨᱦᱚᱸ ᱫᱮᱠᱷᱟᱣ ᱟᱯᱮ ᱠᱟᱹᱱᱟᱹᱧ ᱦᱟᱯᱮ, ᱱᱚᱣᱟ ᱦᱚᱸ ᱢᱟᱹᱨᱤᱪ ᱜᱮ, ᱦᱮᱸ, ᱢᱟᱹᱨᱤᱪ ᱜᱮ ᱱᱚᱣᱟ ᱦᱚᱸ᱾ ᱱᱚᱝᱠᱟᱛᱮ ᱡᱮᱛᱮ ᱢᱟᱹᱨᱤᱪ᱾ ᱟᱨ ᱱᱚᱜᱼᱚ ᱱᱚᱰᱮ ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱱᱮ ᱵᱷᱮᱱᱰᱤ, ᱱᱚᱰᱮ ᱫᱚ ᱵᱷᱮᱱᱰᱤ ᱠᱟᱱᱟ, ᱢᱟᱱᱮ ᱯᱨᱚᱛᱮᱠ ᱫᱟᱨᱮ ᱨᱮ ᱢᱤᱢᱤᱫᱴᱟᱝ ᱫᱚ ᱵᱷᱮᱱᱰᱤ ᱱᱤᱦᱟᱹᱛᱤ ᱡᱚ ᱟᱠᱟᱱ ᱜᱮᱭᱟ᱾ ᱟᱫᱚ ᱢᱤᱫᱴᱟᱝ ᱫᱚ ᱠᱚᱢᱯᱟᱞᱥᱟᱨᱤ, ᱠᱤᱱᱛᱩ ᱢᱤᱫᱴᱟᱝ ᱠᱷᱚᱱᱟᱜ ᱡᱟᱫᱟ ᱜᱮ ᱡᱚ ᱟᱠᱟᱱᱟ ᱱᱚᱜᱼᱚᱭ ᱱᱤᱡ᱾ ᱟᱨ ᱥᱚᱡᱽ ᱟᱠᱟᱱᱟ ᱱᱟᱦᱟᱜ ᱞᱮ, ᱱᱤᱛᱚᱜ ᱵᱟᱦᱨᱮ ᱥᱮᱱ ᱫᱟᱬᱟᱱ ᱞᱮ ᱥᱮᱱᱚᱜ ᱞᱟᱹᱜᱤᱫ ᱱᱟᱦᱟᱜ᱾ ᱟᱨ ᱱᱚᱜᱼᱚᱭ ᱱᱤᱡ ᱠᱟᱹᱣᱨᱟᱹ᱾ ᱢᱮᱫ ᱫᱟᱜ ᱛᱤᱧ ᱡᱚᱨᱚᱭᱮᱱᱟ, ᱵᱟᱵᱟᱨᱮ, ᱩᱱᱟᱹᱜ ᱰᱷᱮᱨ᱾ ᱢᱤᱫ ᱜᱤᱱᱟᱹ ᱜᱟᱱ᱾ ᱵᱚᱭᱦᱟ ᱠᱚ, ᱟᱯᱮ ᱫᱚᱯᱮ ᱵᱷᱟᱹᱵᱤᱭᱮᱫᱼᱟ ᱯᱟᱞᱮᱱ ᱞᱩᱠᱷᱤ ᱥᱟᱱᱛᱟᱲᱤ ᱚᱯᱷᱤᱥᱤᱭᱟᱞ ᱛᱮᱦᱮᱧ ᱫᱚᱭ ᱨᱟᱨᱟᱜ ᱠᱟᱱᱟ ᱪᱮᱫ ᱠᱷᱟᱹᱛᱤᱨ? ᱦᱚᱸ, ᱚᱱᱟ ᱨᱮᱱᱟᱜ ᱨᱤᱡᱤᱱ ᱦᱚᱸᱧ ᱞᱟᱹᱭ ᱟᱯᱮ ᱠᱟᱱᱟ ᱪᱮᱫ ᱠᱷᱟᱹᱛᱤᱨ ᱤᱧ ᱨᱟᱜ ᱠᱮᱜᱼᱟ᱾ ᱦᱟᱯᱮ ᱦᱳᱭ, ᱪᱮᱫ ᱦᱚᱸ ᱵᱟᱝᱟ, ᱱᱚᱜᱼᱚᱸᱰᱮ ᱯᱮᱸᱭᱟᱡᱽ ᱟᱲᱟᱜ ᱤᱧ ᱜᱮᱫ ᱠᱮᱜᱼᱟ, ᱢᱮᱫ ᱫᱟᱜ ᱛᱤᱧ ᱡᱚᱨᱚᱭᱮᱱᱟ, ᱫᱮᱠᱷᱟ ᱧᱚᱜ ᱟᱯᱮ ᱠᱟᱹᱱᱟᱹᱧ᱾ ᱱᱚᱜᱼᱚᱭ ᱵᱚᱭᱦᱟ, ᱱᱚᱜᱼᱚᱭ ᱯᱮᱸᱭᱟᱡᱽ ᱟᱲᱟᱜ ᱱᱩᱱᱟᱹᱜ ᱰᱷᱮᱨᱤᱧ ᱜᱮᱫ ᱠᱮᱫ ᱫᱚ, ᱚᱱᱟ ᱠᱷᱟᱹᱛᱤᱨ ᱢᱮᱫ ᱫᱟᱜ ᱛᱤᱧ ᱡᱚᱨᱚᱭᱮᱱᱟ᱾ ᱚᱱᱮ, ᱱᱚᱜᱼᱚᱭ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱯᱮᱸᱭᱟᱡᱽ ᱟᱲᱟᱜ ᱠᱟᱱᱟ᱾ ᱱᱚᱣᱟ ᱫᱚ ᱟᱹᱜᱩ ᱞᱟᱜ ᱛᱟᱦᱮᱸᱫ ᱤᱧ, ᱦᱟᱴ ᱠᱷᱚᱱᱟᱜ ᱟᱹᱜᱩ ᱞᱟᱜ ᱛᱟᱦᱮᱸᱫ ᱤᱧ᱾ ᱱᱚᱜᱼᱚ ᱱᱚᱣᱟ ᱠᱚᱫᱚ ᱜᱚᱥᱚ ᱧᱚᱜ ᱠᱟᱱᱟ, ᱯᱷᱨᱤᱡᱽ ᱨᱮ ᱫᱚᱦᱚ ᱞᱟᱜ ᱛᱟᱦᱮᱸᱫ ᱤᱧ᱾ ᱱᱚᱜᱼᱚ ᱱᱚᱝᱠᱟ ᱞᱟᱢᱡᱟᱜ ᱵᱟᱲᱟ ᱧᱚᱜ ᱠᱟᱱᱟ ᱠᱟᱹᱴᱤᱡ ᱱᱟᱥᱮ ᱱᱟᱥᱮ, ᱱᱚᱜᱼᱚ ᱱᱚᱝᱠᱟ᱾ ᱟᱨ ᱱᱚᱝᱠᱟ ᱵᱚᱱ ᱥᱟᱯᱷᱟᱭᱮᱫᱼᱟ ᱵᱚᱱ ᱱᱟᱦᱟᱜ, ᱦᱮᱸ ᱪᱮ? ᱦᱮᱸ, ᱟᱨ ᱱᱚᱣᱟ ᱫᱚ ᱱᱚᱣᱟ ᱠᱚᱥᱲᱟ ᱟᱲᱟᱜ ᱠᱟᱱᱟ, ᱟᱨ ᱱᱚᱣᱟ ᱯᱮᱸᱭᱟᱡᱽ ᱟᱲᱟᱜ, ᱱᱚᱣᱟ ᱢᱤᱠᱥ ᱠᱟᱛᱮ ᱱᱟᱦᱟᱜ ᱛᱮᱦᱮᱧ ᱫᱚ ᱩᱛᱩ ᱦᱩᱭᱩᱜᱼᱟ᱾ ᱵᱟᱥ, ᱱᱤᱱᱟᱹᱜ, ᱱᱚᱣᱟ 20 ᱴᱟᱠᱟ ᱤᱫᱤ ᱠᱟᱜᱼᱟᱭ᱾ ᱛᱚᱵᱮ ᱤᱱᱟᱹᱜ ᱠᱷᱟᱱ ᱡᱚᱛᱷᱮᱥᱴᱚ᱾